ᱛᱚᱵᱮ ᱜᱩᱰ ᱢᱚᱨᱱᱤᱝ ᱜᱟᱛᱮ ᱠᱚ᱾ ᱛᱤᱦᱤᱧ ᱫᱚ ᱥᱮᱛᱟᱜ 7 ᱵᱟᱡᱟᱜ ᱠᱟᱱᱟ᱾ ᱟᱨ ᱨᱟᱢᱤᱛᱟ ᱰᱟᱸᱲᱟ ᱨᱮᱭᱟᱜ ᱫᱨᱤᱥᱥᱚ ᱫᱚ ᱦᱚᱸᱜᱼᱚ ᱱᱚᱝᱠᱟ ᱧᱮᱞᱚᱜ ᱠᱟᱱᱟ᱾ ᱦᱟᱱᱮ ᱛᱟᱭᱚᱢ ᱥᱮᱫ ᱧᱮᱞᱚᱜ ᱠᱟᱱᱟ, ᱦᱟᱱᱮ ᱨᱟᱢᱤᱛᱟ ᱰᱟᱸᱲᱟ᱾ ᱢᱮᱱᱠᱷᱟᱱ ᱚᱱᱠᱟ ᱥᱮᱛᱟᱜ ᱢᱚᱨᱱᱤᱝ ᱨᱮᱭᱟᱜ ᱚᱠᱟ ᱫᱨᱤᱥᱥᱚ ᱢᱮᱱᱟᱜᱼᱟ, ᱵᱚᱞᱮ ᱟᱹᱰᱤ ᱨᱟᱹᱥᱠᱟᱹ ᱧᱮᱞᱚᱜ ᱠᱟᱱᱟ, ᱢᱚᱡᱽ ᱜᱮ ᱧᱮᱞᱚᱜ ᱠᱟᱱᱟ᱾ ᱢᱮᱱᱠᱷᱟᱱ ᱢᱤᱫ ᱫᱷᱚᱢ ᱫᱚ ᱡᱟᱦᱟᱸ ᱞᱮᱠᱟ ᱛᱮᱜᱮ ᱱᱚᱛᱮ ᱴᱩᱨ ᱨᱮ ᱫᱟᱬᱟᱱ ᱞᱮᱠᱟ, ᱨᱟᱹᱥᱠᱟᱹᱜ ᱞᱮᱠᱟ ᱦᱤᱡᱩᱜ ᱛᱟᱵᱚᱱ ᱯᱮ, ᱟᱹᱰᱤ ᱢᱚᱡᱽ ᱜᱮᱭᱟ᱾ ᱟᱨ ᱱᱚᱣᱟ ᱵᱟᱛᱟᱵᱚᱨᱚᱱ ᱦᱚᱸ ᱟᱹᱰᱤ ᱢᱚᱡᱽ ᱜᱮᱭᱟ, ᱱᱟᱯᱟᱭ ᱜᱮᱭᱟ᱾ ᱤᱱᱟᱹᱜ ᱜᱟᱹᱰᱤ ᱠᱚᱦᱚᱸ ᱵᱟᱝ ᱦᱤᱡᱩᱜ ᱠᱟᱱᱛᱮ, ᱤᱱᱟᱹᱜ ᱦᱚᱨᱚᱱ ᱠᱚᱦᱚᱸ ᱵᱟᱝ ᱟᱸᱡᱚᱢᱚᱜ ᱠᱟᱱᱟ, ᱥᱮ ᱵᱟᱡᱟᱨ ᱦᱚᱸ ᱠᱟᱹᱴᱤᱡ ᱧᱚᱜ ᱜᱮᱭᱟ᱾ ᱚᱠᱟ ᱱᱚᱛᱮ? ᱟᱹᱰᱤ ᱫᱤᱱ ᱠᱷᱚᱡ ᱜᱮ ᱢᱮᱱᱟᱜᱼᱟ ᱰᱟᱦᱟᱨ? ᱟᱹᱰᱤ ᱫᱤᱱ ᱠᱷᱚᱡ ᱠᱚ ᱛᱟᱦᱮᱸ ᱠᱟᱱᱟ ᱵᱚᱞᱮ᱾ ᱟᱫᱚ ᱱᱤᱭᱟᱹ ᱠᱚ ᱯᱤᱪ ᱫᱚ ᱵᱚᱞᱮ ᱥᱩᱨ ᱫᱤᱱᱟᱜ ᱠᱟᱱᱟ᱾ ᱱᱤᱭᱟᱹ ᱯᱤᱪ ᱫᱚ ᱥᱩᱨ ᱫᱤᱱ ᱠᱷᱚᱡ, ᱢᱮᱱᱠᱷᱟᱱ ᱰᱟᱦᱟᱨ ᱫᱚ ᱟᱭᱢᱟ ᱫᱤᱱ ᱨᱮᱜᱮ ᱵᱮᱱᱟᱜᱼᱟ᱾ ᱵᱮᱱᱟᱣ ᱠᱟᱱᱟ᱾ ᱦᱮᱸ᱾ ᱚᱠᱟ ᱴᱷᱮᱡ ᱠᱷᱚᱡ ᱠᱚ ᱨᱟᱠᱟᱵᱚᱜ ᱠᱟᱱᱟ? ᱧᱮᱞ ᱦᱩᱭᱩᱜᱼᱟ ᱚᱠᱟ ᱴᱷᱮᱡ ᱦᱩᱭᱩᱜ ᱠᱟᱱᱟ ᱨᱟᱠᱟᱵᱚᱜ ᱡᱟᱭᱜᱟ᱾ ᱴᱷᱤᱠ ᱜᱮᱭᱟ, ᱱᱤᱛᱚᱜ ᱚᱱᱟ ᱵᱩᱨᱩ ᱞᱟᱛᱟᱨ ᱨᱮᱞᱤᱧ ᱥᱮᱴᱮᱨ ᱠᱟᱱᱟ᱾ ᱥᱟᱢᱵᱟᱣ ᱠᱟᱱᱟ᱾ ᱟᱹᱰᱤ ᱞᱟᱸᱜᱟ ᱟᱹᱭᱠᱟᱹᱜ ᱠᱟᱱᱟ᱾ ᱦᱮᱸ ᱨᱮ, ᱟᱫᱚ ᱮᱱᱦᱚᱸ ᱫᱮᱡᱚᱜ ᱨᱮᱭᱟᱜ ᱟᱸᱥ ᱢᱮᱱᱟᱜᱼᱟ᱾ ᱟᱨ ᱥᱚᱢᱚᱭ ᱨᱮ ᱫᱮᱡ ᱠᱟᱛᱮ ᱟᱨᱦᱚᱸ ᱥᱚᱢᱚᱭ ᱨᱮᱜᱮ ᱯᱷᱮᱰᱚᱜ ᱦᱩᱭᱩᱜᱼᱟ᱾ ᱚᱱᱟᱛᱮ ᱩᱥᱟᱹᱨᱟ ᱩᱥᱟᱹᱨᱟ ᱞᱤᱧ ᱜᱚᱴᱟᱣ ᱠᱟᱫᱟ᱾ ᱛᱚᱵᱮ ᱟᱛᱨᱟ ᱰᱟᱦᱟᱨ ᱦᱮᱡ ᱮᱱᱟᱞᱤᱧ᱾ ᱦᱟᱱᱮ ᱧᱮᱞᱚᱜ ᱠᱟᱱ ᱤᱧ ᱛᱟᱭᱚᱢ ᱨᱮ, ᱦᱟᱱᱮ ᱚᱱᱟ ᱵᱩᱨᱩ, ᱪᱮᱛᱟᱱ ᱵᱩᱨᱩ᱾ ᱚᱱᱟ ᱚᱸᱰᱮ ᱠᱷᱚᱡ ᱞᱤᱧ ᱯᱷᱮᱰ ᱮᱱᱟ᱾ ᱱᱤᱛᱚᱜ ᱟᱨ ᱦᱚᱸᱜᱼᱚ ᱱᱟᱴᱟᱜ ᱵᱩᱨᱩ ᱞᱤᱧ ᱨᱟᱠᱟᱵᱚᱜᱼᱟ ᱦᱟᱸᱜ, ᱦᱚᱸᱜᱼᱚ ᱚᱸᱰᱮ, ᱚᱱᱟ ᱪᱮᱛᱟᱱ ᱵᱩᱨᱩ ᱨᱮ᱾ ᱟᱫᱚ ᱱᱤᱛᱚᱜ ᱫᱚ ᱛᱷᱚᱲᱟ ᱜᱟᱱ ᱞᱟᱸᱜᱟ ᱜᱮ ᱟᱹᱭᱠᱟᱹᱜ ᱠᱟᱱᱟ ᱛᱟᱲᱟᱢ ᱛᱟᱲᱟᱢ ᱛᱮ᱾ ᱟᱫᱚ ᱛᱤᱱ ᱜᱷᱟᱹᱲᱤᱡ ᱞᱟᱜᱟᱣ ᱟᱞᱟᱝᱟ ᱟᱫᱚ ᱪᱟᱞᱟᱜ? ᱞᱟᱜᱟᱜᱼᱟ᱾ ᱦᱮᱸ? 8, 10, 15 ᱢᱤᱱᱤᱴ᱾ 8, 10, 15 ᱢᱤᱱᱤᱴ ᱞᱟᱜᱟᱣ ᱞᱟᱜᱼᱟ᱾ ᱛᱚ ᱴᱮᱱᱴ ᱴᱟᱣᱟᱨ ᱠᱚ ᱢᱮᱛᱟᱜ ᱠᱟᱱᱟ ᱚᱱᱟ ᱵᱩᱨᱩ ᱫᱚ᱾ ᱚᱱᱠᱟ ᱰᱟᱦᱟᱨ ᱨᱟᱠᱟᱵ ᱠᱟᱱᱟ᱾ ᱚᱸᱰᱮ ᱠᱷᱚᱡ ᱞᱤᱧ ᱫᱮᱡᱚᱜ ᱠᱟᱱᱟ᱾ ᱦᱮᱸ᱾ ᱟᱨ ᱱᱤᱛᱚᱜ ᱞᱟᱛᱟᱨᱤᱧ ᱠᱚᱭᱚᱜ ᱠᱟᱜ ᱞᱮᱜᱮ ᱛᱷᱚᱲᱟ᱾ ᱦᱟᱱᱮ ᱧᱮᱞᱚᱜ ᱠᱟᱱᱟ ᱦᱟᱱᱮ ᱵᱩᱨᱩ᱾ ᱦᱟᱱᱮ ᱛᱩᱨᱟ ᱦᱟᱱᱮ ᱪᱮᱫ ᱜᱮ ᱵᱟᱝ ᱧᱮᱞᱚᱜ ᱠᱟᱱᱟ ᱦᱟᱱᱛᱮ ᱫᱚ᱾ ᱚᱱᱟ ᱱᱟᱥᱮᱭᱟᱜ ᱵᱩᱨᱩ ᱧᱮᱞᱚᱜ ᱠᱟᱱᱟ ᱟᱨ ᱦᱟᱱᱛᱮ ᱫᱚ ᱵᱤᱞᱟᱹᱱ ᱜᱮᱭᱟ, ᱯᱩᱨᱟᱹ ᱵᱤᱞᱟᱹᱱ ᱜᱮᱭᱟ᱾ ᱟᱵᱚ ᱥᱚᱢᱩᱫᱨᱤ ᱟᱲᱮ ᱨᱮ ᱫᱩᱲᱩᱵ ᱠᱟᱛᱮ ᱥᱚᱢᱩᱫᱨᱤ ᱥᱮᱫ ᱵᱚᱱ ᱠᱚᱭᱚᱜ ᱞᱮᱠᱷᱟᱡ ᱥᱮᱨᱢᱟ ᱟᱨ ᱫᱟᱜ ᱢᱚᱛᱚ ᱧᱮᱞᱚᱜ ᱞᱮᱠᱟ, ᱱᱚᱛᱮ ᱫᱚ ᱫᱷᱟᱹᱨᱛᱤ ᱟᱨ ᱵᱩᱨᱩ ᱫᱚ ᱵᱟᱝ, ᱫᱷᱟᱹᱨᱛᱤ ᱟᱨ ᱚᱛ ᱢᱚᱛᱚ ᱧᱮᱞᱚᱜ ᱠᱟᱱᱟ᱾ ᱟᱪᱪᱷᱟ, ᱴᱷᱤᱠ ᱜᱮᱭᱟ, ᱦᱟᱱᱟ ᱵᱩᱨᱩ ᱨᱮ ᱨᱟᱠᱟᱵ ᱠᱟᱛᱮ ᱱᱟᱦᱟᱜ ᱥᱚᱴ ᱤᱧ ᱦᱟᱛᱟᱣ ᱛᱟᱵᱚᱱᱟ, ᱪᱮᱫ ᱞᱮᱠᱟ ᱧᱮᱞᱚᱜ ᱠᱟᱱᱟ᱾ ᱟᱪᱪᱷᱟ, ᱢᱩᱪᱟᱹᱫ ᱨᱮ ᱱᱤᱛᱚᱜ ᱚᱠᱟ ᱴᱷᱮᱡ ᱦᱤᱡᱩᱜ ᱞᱤᱧ ᱢᱮᱱᱮᱫ ᱠᱟᱱ ᱛᱟᱦᱮᱱ, ᱚᱸᱰᱮ ᱞᱤᱧ ᱥᱮᱴᱮᱨᱱᱟ᱾ ᱥᱮᱴᱮᱨ ᱮᱱ ᱠᱷᱟᱡ ᱫᱚ ᱱᱚᱸᱰᱮᱱᱟᱜ ᱟᱨᱦᱚᱸ ᱡᱩᱫᱟᱹ ᱨᱟᱹᱥᱠᱟᱹ ᱵᱩᱡᱷᱟᱹᱜ ᱠᱟᱱᱟ᱾ ᱟᱵᱚ ᱵᱚᱱ ᱧᱮᱞ ᱞᱮᱠᱷᱟᱡ ᱱᱚᱜᱼᱚ ᱱᱚᱝᱠᱟᱛᱮ ᱱᱚᱜᱼᱚᱭ ᱪᱮᱛᱟᱱ ᱨᱮ ᱚᱲᱟᱜ ᱢᱮᱱᱟᱜᱼᱟ᱾ ᱚᱸᱰᱮ ᱫᱚ ᱡᱷᱤᱞᱟᱹ ᱟᱜ ᱢᱮᱱᱟᱜᱼᱟ᱾ ᱟᱨ ᱦᱟᱱᱟ ᱠᱟᱛᱮ ᱯᱟᱨᱠᱤᱝ ᱫᱚ ᱵᱟᱝ, ᱯᱞᱮ ᱜᱨᱟᱣᱩᱱᱰ ᱠᱚ ᱢᱮᱱᱟᱜᱼᱟ, ᱫᱩᱲᱩᱵ ᱵᱟᱲᱟᱭ ᱢᱮᱱᱟᱜᱼᱟ, ᱥᱴᱚᱞ ᱠᱚ ᱢᱮᱱᱟᱜᱼᱟ᱾ ᱟᱨ ᱦᱚᱸᱜᱼᱚᱭ ᱚᱱᱠᱟ ᱧᱮᱞᱚᱜ ᱠᱟᱱᱟ, ᱟᱹᱰᱤ ᱪᱮᱛᱟᱱ ᱜᱮᱭᱟ ᱱᱤᱭᱟᱹ ᱫᱚ᱾ ᱚᱸᱰᱮ ᱦᱚᱸᱜᱼᱚᱭ, ᱱᱚᱸᱰᱮ ᱫᱚ ᱟᱨᱦᱚᱸ ᱠᱚ ᱵᱮᱱᱟᱣ ᱮᱫᱟ, ᱵᱟᱹᱭ ᱵᱟᱹᱭ ᱛᱮᱠᱚ ᱵᱮᱱᱟᱣ ᱨᱟᱠᱟᱵ ᱮᱫᱟ᱾ ᱪᱮᱫ ᱞᱮᱠᱟ ᱟᱹᱭᱠᱟᱹᱜ ᱠᱟᱱᱟ ᱫᱟᱫᱩ? ᱢᱚᱡᱽ ᱜᱮ? ᱟᱹᱰᱤ ᱢᱚᱡᱽ, ᱟᱹᱰᱤ ᱡᱤᱭᱟᱹᱲ᱾ ᱦᱮᱸ᱾ ᱱᱚᱜᱼᱚᱭ ᱩᱠᱩ ᱢᱮᱱᱟᱜᱼᱟ, ᱟᱹᱰᱤ ᱢᱚᱡᱽ ᱟᱹᱭᱠᱟᱹᱜ ᱠᱟᱱᱟ ᱱᱚᱸᱰᱮ ᱠᱷᱚᱡ ᱩᱠᱩ ᱧᱮᱞ, ᱩᱠᱩᱜ ᱢᱮ ᱟᱨ ᱦᱟᱱᱛᱮ ᱠᱚᱭᱚᱜ ᱠᱟᱜ ᱢᱮ᱾ ᱦᱮᱸ, ᱦᱟᱱᱛᱮ ᱵᱩᱨᱩ ᱥᱮᱫ᱾ ᱨᱮᱭᱟᱲ ᱜᱮ ᱟᱹᱭᱠᱟᱹᱜ ᱠᱟᱱᱟ, ᱦᱮᱸ? ᱮᱠᱫᱚᱢ ᱱᱟᱥᱮ ᱱᱟᱥᱮ ᱦᱚᱭ ᱫᱟ᱾ ᱱᱤᱭᱟᱹ ᱢᱚᱨᱱᱤᱝ ᱴᱟᱭᱤᱢ ᱨᱮᱭᱟᱜ ᱥᱤᱛᱩᱝ, ᱦᱮᱸ? ᱡᱮᱰᱮᱨ ᱠᱟᱛᱮ ᱛᱤᱱᱟᱹᱜ ᱢᱚᱡᱽ ᱟᱹᱭᱠᱟᱹᱜ ᱠᱟᱱᱟ᱾ ᱤᱧ ᱦᱚᱧ ᱡᱷᱤᱞᱟᱹ ᱞᱟᱜᱟᱜ᱾ ᱟᱦᱟ, ᱠᱟᱯᱷᱤ ᱢᱚᱡᱟ ᱟᱹᱭᱠᱟᱹᱜ ᱠᱟᱱᱟ᱾ ᱵᱚᱞᱮ ᱱᱤᱭᱟᱹ ᱰᱩᱯᱠᱩ ᱨᱮ ᱨᱟᱠᱟᱵ ᱠᱟᱛᱮ ᱚᱠᱟ ᱞᱟᱸᱜᱟ ᱫᱚ ᱵᱚᱞᱮ ᱱᱚᱰᱮ ᱱᱤᱭᱟᱹ ᱤᱭᱟᱹ ᱨᱮ ᱦᱚᱸᱜᱼᱚᱭ ᱡᱷᱤᱞᱟᱹᱜ ᱠᱟᱱ ᱠᱷᱟᱡ, ᱵᱚᱞᱮ ᱱᱚᱝᱠᱟ ᱟᱹᱭᱠᱟᱹᱜ ᱠᱟᱱᱟ, ᱵᱚᱞᱮ ᱦᱟᱱᱟ ᱵᱩᱨᱩ ᱜᱮ ᱪᱟᱞᱟᱜ ᱠᱟᱱ ᱞᱮᱠᱟ ᱟᱹᱭᱠᱟᱹᱜ ᱠᱟᱱᱟ, ᱤᱱᱟᱹᱜ ᱢᱚᱡᱟ ᱟᱹᱭᱠᱟᱹᱜ ᱠᱟᱱᱟ᱾ ᱟᱪᱪᱷᱟ, ᱴᱷᱤᱠ ᱜᱮᱭᱟ, ᱟᱯᱮ ᱦᱚᱸ ᱥᱚᱢᱚᱭ ᱠᱚᱯᱮ ᱧᱟᱢ ᱞᱮᱠᱷᱟᱡ ᱫᱚ ᱢᱤᱫ ᱫᱷᱚᱢ ᱫᱟᱬᱟ ᱞᱮᱠᱟ ᱦᱤᱡᱩᱜ ᱛᱟᱵᱚᱱ ᱯᱮ᱾ ᱱᱤᱭᱟᱹ ᱫᱚ ᱱᱮᱯᱟᱞ ᱨᱮᱭᱟᱜ ᱢᱳᱨᱚᱝ ᱡᱮᱞᱟ, ᱨᱚᱢᱤᱛᱮ ᱰᱟᱸᱰᱟ ᱠᱚ ᱢᱮᱛᱟᱜᱼᱟ, ᱢᱮᱠᱞᱟᱡᱩᱝ᱾ ᱢᱮᱠᱞᱟᱡᱩᱝ᱾ ᱤᱭᱟᱹ ᱠᱟᱱᱟ᱾ ᱜᱟᱵᱤᱥᱟ ᱜᱟᱶᱯᱟᱞᱤᱠᱟ, ᱦᱮᱸ? ᱜᱟᱶᱯᱟᱞᱤᱠᱟ᱾ ᱢᱩᱱᱥᱤᱯᱟᱞᱤᱴᱤ ᱥᱮ ᱪᱮᱫ ᱠᱚ ᱢᱮᱛᱟᱜᱼᱟ, ᱚᱸᱰᱮ ᱯᱟᱲᱟᱜ ᱠᱟᱱᱟ᱾ ᱥᱩᱨ ᱜᱮᱭᱟ, ᱰᱷᱮᱨ ᱥᱟᱺᱜᱤᱧ ᱫᱚ ᱵᱟᱹᱱᱩᱜᱼᱟ᱾ ᱢᱮᱱᱠᱷᱟᱱ ᱢᱤᱫᱴᱮᱱ ᱢᱩᱥᱠᱤᱞ ᱠᱟᱛᱷᱟ ᱫᱚ ᱱᱤᱭᱟᱹ ᱠᱟᱱᱟ, ᱜᱟᱹᱰᱤ ᱵᱟᱝ ᱧᱟᱢᱚᱜᱼᱟ ᱥᱚᱢᱚᱭ ᱨᱮ᱾ ᱟᱢ ᱦᱤᱡᱩᱜ ᱠᱷᱟᱡ ᱫᱚ ᱥᱤᱴᱤ ᱫᱚ ᱵᱟᱝ ᱦᱤᱡᱩᱜ ᱠᱟᱱᱟ᱾ ᱚᱴᱳ ᱛᱮᱢ ᱦᱤᱡᱩᱜ ᱠᱷᱟᱡ ᱫᱚ ᱪᱮᱫ ᱞᱮᱠᱟ, ᱱᱚᱰᱮ ᱢᱤᱫ ᱦᱚᱲᱮᱢ ᱦᱤᱡᱩᱜ ᱨᱮᱦᱚᱸ 3000 ᱴᱟᱠᱟ ᱜᱮ ᱞᱟᱜᱟᱜ ᱠᱟᱱᱟ, ᱟᱨ ᱯᱩᱱ ᱦᱚᱲᱮᱢ ᱦᱤᱡᱩᱜ ᱨᱮᱦᱚᱸ 3000 ᱴᱟᱠᱟ ᱜᱮ ᱞᱟᱜᱟᱜ ᱠᱟᱱᱟ᱾ ᱵᱚᱞᱮ ᱚᱸᱰᱮ ᱫᱚ ᱵᱚᱞᱮ ᱥᱤᱫᱷᱟᱹ ᱨᱤᱡᱟᱨᱵᱷ ᱠᱟᱛᱮ ᱜᱮ ᱦᱟᱸᱰᱮ ᱠᱷᱚᱡ ᱦᱤᱡᱩᱜ ᱦᱩᱭᱩᱜᱼᱟ᱾ ᱱᱚᱣᱟ ᱫᱚ ᱛᱷᱚᱲᱟ ᱜᱟᱱ ᱢᱩᱥᱠᱤᱞ ᱜᱮᱭᱟ᱾ ᱢᱤᱫ ᱦᱚᱲ ᱫᱟᱬᱟᱱ ᱫᱚ ᱛᱷᱚᱲᱟ ᱜᱟᱱ ᱢᱩᱥᱠᱤᱞ ᱜᱮ ᱟᱹᱭᱠᱟᱹᱜ ᱠᱟᱱᱟ, ᱟᱨ ᱜᱨᱩᱯ ᱨᱮ ᱦᱮᱡ ᱞᱮᱱ ᱠᱷᱟᱡ ᱫᱚ ᱮᱱᱦᱚᱸ ᱛᱷᱚᱲᱟ ᱜᱟᱱ ᱨᱟᱹᱥᱠᱟᱹ ᱧᱚᱜ ᱵᱩᱡᱷᱟᱹᱜᱼᱟ᱾ ᱱᱤᱭᱟᱹᱜᱮ ᱤᱧ ᱵᱩᱡᱷᱟᱹᱣ ᱠᱮᱫᱟ ᱥᱮᱧ ᱚᱱᱩᱵᱷᱚᱵ ᱠᱮᱫᱟ ᱱᱚᱰᱮ ᱦᱮᱡ ᱠᱟᱛᱮ᱾ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱟᱵᱚᱨᱮᱱ ᱡᱟᱦᱟᱱᱟᱜ ᱨᱚᱲ ᱨᱮᱭᱟᱜ ᱢᱮᱱᱟᱜᱼᱟ? ᱨᱚᱲ ᱫᱚ ᱪᱮᱫ ᱠᱟᱱᱟ, ᱱᱟᱣᱟ ᱴᱷᱟᱶ᱾ ᱱᱚᱜᱼᱚᱭ ᱱᱤᱭᱟᱹ ᱫᱚ ᱟᱹᱰᱤ ᱢᱚᱡᱽ ᱠᱟᱴ ᱨᱮᱭᱟᱜ ᱠᱚ ᱵᱮᱱᱟᱣ ᱠᱟᱫᱟ᱾ ᱱᱚᱜᱼᱚᱭ ᱫᱩᱲᱩᱵ ᱵᱟᱲᱟᱭ ᱦᱚᱸ ᱢᱚᱡᱽ ᱜᱮ ᱵᱩᱡᱷᱟᱹᱜᱼᱟ᱾ ᱟᱹᱰᱤ ᱢᱚᱡᱽ ᱠᱚᱴᱷᱟ ᱠᱚᱴᱷᱟ ᱠᱚ ᱵᱮᱱᱟᱣ ᱠᱟᱫᱟ᱾ ᱱᱟᱣᱟ ᱜᱮᱭᱟ ᱱᱤᱭᱟᱹ ᱫᱚ, ᱱᱟᱣᱟ ᱜᱮᱭᱟ ᱦᱟᱝ ᱱᱤᱭᱟᱹ? ᱱᱩᱠᱩ ᱠᱚ ᱦᱮᱡ ᱟᱠᱟᱱᱟ, ᱮᱴᱟᱜ ᱨᱮᱱ ᱠᱟᱱᱟ ᱠᱚ ᱱᱩᱠᱩ ᱦᱚᱸ, ᱟᱨ ᱴᱩᱨ ᱨᱮᱠᱚ ᱦᱮᱡ ᱟᱠᱟᱱᱟ᱾ ᱟᱫᱚ ᱠᱚ ᱨᱩᱣᱟᱹᱲᱚᱜ ᱞᱟᱹᱜᱤᱫ ᱱᱩᱠᱩ ᱦᱚᱸ᱾ ᱟᱨ ᱟᱹᱞᱤᱧ ᱫᱚ ᱮᱴᱟᱜ ᱵᱩᱨᱩ ᱠᱷᱚᱱ ᱱᱚᱰᱮ ᱫᱟᱬᱟᱱ ᱞᱤᱧ ᱦᱮᱡ ᱟᱠᱟᱱᱟ᱾ ᱱᱚᱜᱼᱚᱸᱰᱮ ᱱᱚᱣᱟ ᱵᱷᱤᱛᱨᱤ ᱨᱮᱫᱚ ᱴᱮᱵᱩᱞ ᱠᱚ ᱢᱮᱱᱟᱜᱼᱟ ᱟᱨ ᱴᱮᱱᱴ ᱠᱚ ᱞᱟᱜᱟᱣ ᱠᱟᱫᱟ ᱵᱟᱨᱦᱮ ᱨᱮᱫᱚ, ᱢᱚᱡᱽ ᱜᱮ ᱧᱮᱞᱚᱜ ᱠᱟᱱᱟ᱾ ᱟᱨ ᱢᱤᱫᱴᱮᱱ ᱱᱚᱜᱼᱚ ᱱᱚᱰᱮ ᱦᱚᱸ ᱢᱮᱱᱟᱜᱼᱟ ᱚᱱᱠᱟ ᱜᱮ, ᱠᱚᱴᱷᱟ ᱠᱚᱴᱷᱟ ᱠᱚ ᱤᱭᱟᱹ ᱠᱟᱫᱟ, ᱵᱷᱮᱜᱟᱨ ᱠᱟᱫᱟ᱾ ᱱᱚᱣᱟ ᱫᱚ ᱴᱮᱱᱴ ᱠᱟᱱᱟ᱾ ᱱᱚᱛᱮ ᱫᱚ ᱛᱷᱚᱲᱟ ᱡᱟᱹᱥᱛᱤ ᱧᱚᱜ ᱨᱮᱭᱟᱲ ᱠᱟᱱᱟ ᱟᱨ ᱱᱚᱰᱮ ᱫᱚ ᱛᱷᱚᱲᱟ ᱜᱟᱱ ᱠᱷᱩᱞᱟ ᱜᱮᱭᱟ᱾ ᱟᱨ ᱱᱚᱜᱼᱚᱭ ᱞᱤᱵᱷᱤᱝ ᱨᱩᱢ ᱠᱚᱫᱚ ᱦᱚᱸᱜᱼᱚ ᱱᱚᱝᱠᱟ ᱢᱮᱱᱟᱜᱼᱟ᱾ ᱱᱚᱜᱼᱚᱭ ᱦᱚᱸᱜᱼᱚ ᱱᱚᱝᱠᱟ ᱠᱟᱯᱷᱤ ᱢᱚᱡᱽ ᱜᱮ᱾ ᱱᱚᱜᱼᱚᱭ ᱚᱸᱰᱮ ᱢᱮᱱᱟᱜᱼᱟ, ᱱᱚᱜᱼᱚᱭ ᱢᱟᱨᱰᱤ ᱦᱤᱢᱟᱞ ᱵᱮᱥ ᱠᱮᱢᱯ᱾ ᱢᱟᱨᱰᱤ᱾ ᱧᱮᱞ ᱠᱮᱫᱟ ᱯᱮ? ᱢᱟᱨᱰᱤ ᱦᱤᱢᱟᱞ᱾ ᱱᱮᱯᱟᱞ ᱨᱮᱦᱚᱸ ᱢᱟᱨᱰᱤ ᱦᱤᱢᱟᱞ ᱢᱮᱱᱟᱜᱼᱟ᱾ ᱱᱤᱭᱟᱹ ᱫᱚ ᱪᱮᱫ ᱠᱮᱢᱯ ᱠᱟᱱᱟ? ᱚᱱᱟ ᱫᱚ ᱟᱨ ᱱᱤᱭᱟᱹ ᱫᱚ ᱠᱚ ᱚᱞ ᱠᱟᱫᱟ ᱫᱷᱚᱣᱞᱟᱜᱤᱨᱤ ᱵᱮᱥ ᱠᱮᱢᱯ᱾ ᱦᱟᱱᱟ ᱢᱟᱨᱰᱤ ᱦᱤᱢᱟᱞ ᱵᱮᱥ ᱠᱮᱢᱯ ᱠᱟᱱᱟ, ᱟᱨ ᱚᱱᱟ ᱠᱷᱚᱱ ᱦᱟᱱᱟᱴᱟᱜ ᱫᱚ ᱪᱮᱫ ᱠᱟᱱᱟ, ᱚᱠᱟᱴᱟᱜ ᱠᱟᱱᱟ ᱱᱟᱦᱟᱜ ᱵᱟᱹᱧ ᱧᱮᱞ ᱞᱮᱫᱟ᱾ ᱟᱨ ᱱᱚᱰᱮ ᱫᱚ ᱯᱷᱨᱮᱥ ᱨᱩᱢ ᱮᱠᱥᱴᱨᱟ ᱠᱚ ᱵᱮᱱᱟᱣ ᱠᱟᱫᱟ᱾ ᱱᱚᱜᱼᱚ ᱱᱟ ᱠᱟᱱᱟ᱾ ᱦᱮᱸ? ᱴᱚᱭᱞᱮᱴ ᱵᱟᱛᱷᱨᱩᱢ ᱱᱤᱭᱟᱹ ᱨᱮᱜᱮ ᱢᱮᱱᱟᱜᱼᱟ᱾ ᱛᱩᱭᱩ ᱠᱟᱱᱟᱭ᱾ ᱟᱨ ᱟᱹᱰᱤ ᱢᱚᱡᱽ ᱟᱹᱭᱠᱟᱹᱣ ᱮᱱᱟ ᱱᱟᱣᱟ ᱴᱷᱟᱶ, ᱱᱟᱣᱟ ᱡᱟᱭᱜᱟ, ᱜᱚᱴᱟ ᱜᱮ᱾ ᱱᱚᱜᱼᱚᱭ ᱮᱴᱟᱜ ᱥᱮᱫ ᱫᱚᱵᱚᱱ ᱧᱮᱞᱟ ᱟᱵᱚ ᱱᱚᱞ, ᱟᱨ ᱱᱚᱰᱮ ᱫᱚ ᱱᱚᱜᱼᱚᱭ ᱫᱷᱤᱨᱤ ᱨᱮᱭᱟᱜ ᱠᱚ ᱵᱮᱱᱟᱣ ᱠᱟᱫᱟ᱾ ᱟᱹᱰᱤ ᱱᱮᱪᱟᱨᱟᱞ ᱵᱚᱞᱮ ᱠᱚ ᱵᱮᱱᱟᱣ ᱠᱟᱫᱟ, ᱢᱚᱡᱽ ᱜᱮᱭᱟ᱾ ᱫᱟᱜ ᱠᱚᱦᱚᱸ ᱨᱮᱭᱟᱲ ᱜᱮ ᱦᱤᱡᱩᱜ ᱠᱟᱱᱟ᱾ ᱱᱚᱜᱼᱚᱭ ᱟᱹᱨᱥᱤ ᱠᱟᱱᱟ ᱱᱤᱭᱟᱹ᱾ ᱟᱨ ᱚᱱᱠᱟᱛᱮ ᱢᱚᱡᱽ ᱜᱮ ᱜᱟᱨᱰᱮᱱ ᱠᱚ ᱵᱮᱱᱟᱣ ᱠᱟᱫᱟ, ᱡᱚᱛᱚ ᱵᱮᱥ ᱠᱮᱢᱯ ᱠᱚ ᱢᱮᱱᱟᱜᱼᱟ᱾ ᱚᱱᱠᱟᱛᱮ ᱚᱱᱠᱟ ᱥᱟᱫᱷᱟᱨᱚᱱ ᱯᱟᱨᱠ ᱠᱚ ᱢᱮᱱᱟᱜᱼᱟ ᱚᱸᱰᱮ ᱵᱟᱛᱷᱴᱚᱵ ᱰᱟᱹᱵᱽᱨᱟᱹᱜ ᱞᱟᱹᱜᱤᱫ᱾ ᱟᱹᱰᱤ ᱢᱚᱡᱽ ᱟᱹᱭᱠᱟᱹᱣᱱᱟ ᱱᱚᱣᱟᱴᱟᱜ ᱰᱷᱩᱯᱠᱩ ᱨᱮ ᱦᱮᱡ ᱠᱟᱛᱮ᱾ ᱟᱫᱚᱞᱤᱧ ᱨᱩᱣᱟᱹᱲ ᱠᱟᱱᱟ᱾ ᱛᱚ 7:30 ᱦᱩᱭᱩᱜ ᱠᱟᱱᱟ, ᱟᱫᱷᱟ ᱜᱷᱚᱱᱴᱟ ᱛᱮ ᱥᱮᱴᱮᱨ ᱦᱩᱭᱩᱜ ᱛᱟᱹᱞᱤᱧᱟ, ᱟᱨ ᱵᱟᱠᱷᱟᱡ ᱵᱨᱮᱠᱯᱷᱟᱥᱴ ᱞᱤᱧ ᱯᱟᱹᱥᱩᱲᱚᱜᱼᱟ᱾ ᱟᱫᱚ ᱱᱤᱛᱚᱜ ᱫᱚ ᱵᱟᱝ ᱫᱚ ᱫᱟᱹᱲ ᱤᱫᱤ ᱦᱩᱭᱩᱜ ᱛᱟᱹᱞᱤᱧ ᱱᱟᱦᱟᱜ, ᱵᱟᱝ ᱫᱚ ᱛᱟᱲᱟᱢ ᱤᱫᱤ ᱦᱩᱭᱩᱜ ᱛᱟᱹᱞᱤᱧ᱾ ᱛᱷᱚᱲᱟ ᱜᱟᱱ ᱢᱩᱥᱠᱤᱞ ᱵᱩᱡᱷᱟᱹᱜ ᱠᱟᱱᱟ᱾ ᱮᱱᱟᱱᱚᱜ ᱨᱟᱠᱟᱵᱚᱜ ᱡᱚᱠᱷᱮᱡ ᱜᱮ ᱟᱹᱰᱤ ᱞᱟᱸᱜᱟ ᱞᱤᱧ ᱟᱹᱭᱠᱟᱹᱣ ᱠᱮᱫᱟ᱾ ᱟᱫᱚ ᱴᱷᱤᱠ ᱜᱮᱭᱟ, ᱮᱱᱦᱚᱸ ᱥᱚᱢᱚᱭ ᱨᱮᱫᱚ ᱥᱮᱴᱮᱨᱚᱜ ᱦᱩᱭᱩᱜ ᱜᱮᱭᱟ, ᱡᱟᱹᱨᱩᱲ ᱜᱮ᱾ ᱡᱚᱛᱚ ᱴᱷᱤᱠ ᱜᱮᱭᱟ, ᱱᱟᱯᱟᱭ ᱜᱮᱭᱟ, ᱢᱮᱱᱠᱷᱟᱱ ᱚᱠᱟ ᱜᱮᱫᱟᱨᱤᱝ ᱯᱨᱳᱜᱨᱟᱢ ᱠᱚ ᱦᱩᱭᱩᱜ ᱥᱮ ᱢᱤᱴᱤᱝ ᱠᱚ ᱡᱟᱦᱟᱱᱟᱜ ᱛᱟᱦᱮᱱ ᱠᱷᱟᱡ ᱫᱚ ᱱᱚᱣᱟ ᱰᱷᱩᱯᱠᱩ ᱨᱮᱫᱚ ᱢᱩᱥᱠᱤᱞ ᱜᱮᱭᱟ᱾ ᱪᱮᱫᱟᱜ ᱚᱱᱟ ᱞᱟᱹᱜᱤᱫ ᱫᱚ ᱵᱮᱵᱚᱥᱛᱷᱟ ᱵᱟᱹᱱᱩᱜᱼᱟ᱾ ᱢᱮᱱᱠᱷᱟᱱ ᱯᱮ ᱦᱚᱲ ᱯᱩᱱ ᱦᱚᱲ ᱠᱟᱛᱮ ᱦᱮᱡ ᱞᱮᱱ ᱠᱷᱟᱡ ᱫᱚ ᱚᱱᱟ ᱨᱮᱫᱚ ᱵᱮᱵᱚᱥᱛᱷᱟ ᱢᱮᱱᱟᱜᱼᱟ᱾ ᱚᱱᱮ ᱵᱮᱥ ᱠᱮᱢᱯ ᱠᱚ ᱢᱮᱱᱟᱜ, ᱚᱱᱟ ᱠᱟᱹᱴᱤᱡ ᱠᱟᱹᱴᱤᱡ ᱚᱲᱟᱜ, ᱚᱱᱟ ᱨᱮᱜᱮ ᱮᱰᱡᱟᱥᱴ ᱠᱟᱛᱮ ᱛᱟᱦᱮᱱ ᱡᱩᱛᱩᱜ ᱜᱮᱭᱟ᱾ ᱢᱮᱱᱠᱷᱟᱱ ᱟᱹᱰᱤ ᱨᱟᱹᱥᱠᱟᱹ ᱜᱮᱭᱟ, ᱢᱚᱡᱽ ᱜᱮᱭᱟ, ᱤᱧ ᱫᱚᱧ ᱠᱩᱥᱤᱭᱟᱫᱟ᱾ ᱟᱨ ᱟᱯᱮ ᱦᱚᱸ ᱵᱷᱤᱰᱤᱭᱳ ᱨᱮ ᱧᱮᱞ ᱛᱟᱵᱚᱱ ᱯᱮ, ᱟᱨ ᱯᱮ ᱠᱩᱥᱤᱭᱟᱜ ᱠᱷᱟᱱ ᱫᱚ ᱢᱤᱫ ᱫᱷᱚᱢ ᱜᱟᱱ ᱦᱤᱡᱩᱜ ᱛᱟᱵᱚᱱ ᱯᱮ ᱟᱨ ᱫᱟᱬᱟ ᱵᱟᱲᱟᱭ ᱞᱮᱠᱟ᱾ ᱦᱮᱸ? ᱦᱟᱞᱟᱝ ᱫᱚ ᱵᱟᱠᱚ ᱦᱟᱞᱟᱝ ᱠᱟᱱᱟ᱾ ᱟᱨ ᱵᱚᱞᱟ ᱥᱟᱨ᱾ ᱪᱮᱱᱮᱞ ᱤᱧ ᱫᱚ ᱥᱚᱨᱴᱠᱟᱴ ᱰᱟᱦᱟᱨ ᱛᱮᱞᱤᱧ ᱦᱤᱡᱩᱜ ᱠᱟᱱᱟ ᱱᱤᱛᱚᱜ ᱫᱚ᱾ ᱟᱫᱚ ᱚᱱᱟᱛᱮ ᱛᱷᱚᱲᱟ ᱜᱟᱱ ᱜᱟᱡᱟᱲ ᱜᱟᱡᱟᱲ ᱛᱮᱞᱤᱧ ᱦᱤᱡᱩᱜ ᱠᱟᱱᱟ, ᱥᱚᱨᱴᱠᱟᱴ ᱜᱮᱛᱮ᱾ ᱜᱟᱛᱮ ᱠᱚᱲᱟ ᱫᱚᱭ ᱞᱟᱦᱟᱣ ᱠᱟᱱᱟ ᱥᱚᱸᱜᱮ ᱫᱚ, ᱤᱧ ᱫᱚ ᱛᱟᱭᱚᱢ ᱠᱷᱚᱱ ᱤᱧ ᱵᱷᱤᱰᱤᱭᱳ ᱤᱫᱤ ᱠᱟᱱᱟ᱾ ᱢᱮᱱᱠᱷᱟᱱ ᱵᱚᱞᱮ ᱪᱮᱫ ᱞᱮᱠᱟ ᱢᱚᱡᱟ ᱟᱹᱭᱠᱟᱹᱜ ᱠᱟᱱᱟ, ᱵᱚᱞᱮ ᱮᱠᱫᱚᱢ ᱛᱟᱭᱚᱢ ᱥᱮᱫ ᱠᱷᱚᱱ ᱵᱚᱞᱮ ᱡᱟᱦᱟᱸᱭ ᱴᱷᱮᱞᱟᱣᱮᱫ ᱢᱮ ᱞᱮᱠᱟᱢ ᱟᱹᱭᱠᱟᱹᱣᱟ ᱯᱷᱮᱰᱚᱜ ᱡᱚᱠᱷᱮᱡ ᱫᱚ᱾ राम्रो छ हौ, सिन राम्रो छ, तर पुगेर आउनु एकचोटि। मजा छ। सबै थोक रहेछ, तर के छ भन्दाखेरि मिटिङ हल चाहिँ रहेन रहेछ। त्यही हो अलिकति कमी कमजोरी चाहिँ, तर बनाउँछन् अरे भनेर चाहिँ सल्लाह सुझाव दिइयो। ल, पुगेर आउनु है सरहरू। ᱟᱞᱮ ᱫᱚ ᱜᱨᱩᱯ ᱨᱮᱞᱮ ᱦᱮᱡ ᱠᱟᱱᱛᱮ ᱮᱱᱛᱮ ᱠᱤᱱ ᱞᱟᱹᱭᱟᱠᱤᱱ ᱠᱟᱱᱟᱞᱤᱧ ᱵᱚᱞᱮ, ᱱᱚᱝᱠᱟ ᱱᱚᱝᱠᱟ, ᱚᱱᱟ ᱠᱟᱱᱟ, ᱱᱚᱜᱼᱚᱭ᱾ ᱚᱱᱠᱟ ᱥᱚᱨᱴᱠᱟᱴ ᱰᱟᱦᱟᱨ ᱫᱚ ᱟᱯᱱᱟᱨ ᱛᱮᱜᱮ ᱵᱟᱪᱷᱟᱣ ᱦᱩᱭᱩᱜ᱾ ᱡᱟᱛᱨᱟ ᱰᱟᱦᱟᱨ ᱫᱚᱞᱤᱧ ᱥᱮᱴᱮᱨᱱᱟ ᱡᱟᱦᱟᱸ ᱞᱮᱠᱟ, ᱚᱱᱟ ᱥᱩᱬᱩᱡ ᱰᱟᱦᱟᱨ ᱛᱮ, ᱥᱚᱨᱴᱠᱟᱴ ᱰᱟᱦᱟᱨ ᱛᱮ᱾ ᱠᱷᱟᱹᱞᱤ ᱡᱟᱸᱜᱟ ᱢᱚᱛᱚᱡ ᱥᱟᱦᱚᱵᱚᱜ ᱠᱟᱱᱟ᱾ ᱦᱮᱭ! ᱪᱮᱫ ᱠᱚ ᱢᱮᱱᱫᱟ? ᱵᱟᱝ᱾ ᱢᱤᱫ ᱜᱷᱟᱹᱲᱤ ᱫᱚ ᱟᱹᱰᱤ ᱟᱸᱴᱤᱧ ᱞᱟᱸᱜᱟᱭᱮᱱᱟ᱾ ᱟᱢ ᱫᱚᱢ ᱞᱟᱸᱜᱟ ᱞᱮᱱᱟ ᱥᱮ ᱵᱟᱝ? ᱤᱧᱟᱹᱜ ᱢᱟ ᱮᱠᱫᱚᱢ ᱥᱟᱦᱮᱫ ᱪᱚ ᱯᱷᱩᱞᱟᱹᱜ ᱠᱟᱱ ᱛᱟᱦᱮᱱ, ᱰᱷᱟᱯᱩᱥ ᱰᱷᱟᱯᱩᱥ᱾ ᱜᱟᱨᱢᱟᱣ, ᱚᱸᱰᱮ ᱨᱟᱠᱟᱵᱚᱜ ᱡᱚᱠᱷᱮᱡ ᱫᱚ ᱟᱹᱰᱤ ᱟᱸᱴᱤᱧ ᱜᱟᱨᱢᱟᱣ ᱱᱟ᱾ ᱟᱨ ᱱᱤᱛᱚᱜ ᱫᱚ ᱦᱟᱸᱰᱮ ᱨᱟᱠᱟᱵᱚᱜ ᱡᱚᱠᱷᱮᱡ ᱜᱟᱨᱢᱟᱣ ᱱᱟᱦᱟᱜ᱾ ᱮᱠᱫᱚᱢ ᱜᱟᱨᱢᱟᱣ ᱫᱟᱜ ᱠᱚ ᱛᱩᱫᱩᱜᱼᱟ᱾ ᱢᱮᱱᱠᱷᱟᱱ ᱱᱤᱭᱟᱹ ᱥᱚᱨᱴᱠᱟᱴ ᱰᱟᱦᱟᱨ ᱟᱹᱰᱤ ᱢᱚᱡᱽ ᱜᱮᱭᱟ᱾ ᱵᱚᱞᱮ ᱩᱥᱟᱹᱨᱟ ᱯᱷᱮᱰᱚᱜ᱾ ᱦᱟᱱᱟᱴᱟᱜ ᱨᱮᱫᱚ ᱢᱤᱫ ᱫᱷᱚᱢ᱾ ᱛᱚᱵᱮ ᱚᱱᱟ ᱠᱚ ᱰᱟᱦᱟᱨ ᱠᱚ ᱫᱚᱞᱤᱧ ᱛᱟᱵ ᱠᱮᱫᱟ᱾ ᱛᱚᱵᱮ ᱚᱱᱟ ᱠᱩᱪᱤᱛ ᱰᱟᱦᱟᱨ ᱠᱚᱫᱚᱞᱤᱧ ᱛᱟᱵ ᱟᱹᱜᱩ ᱠᱮᱫᱟ᱾ ᱡᱟᱦᱟᱸ ᱞᱮᱠᱟ ᱜᱮ ᱪᱟᱜᱟᱲ ᱪᱟᱜᱟᱲ ᱛᱮ ᱰᱟᱦᱟᱨ ᱠᱚ ᱵᱮᱱᱟᱣ ᱠᱟᱫᱟ᱾ ᱟᱫᱚ ᱮᱱᱦᱚᱸ ᱛᱷᱚᱲᱟ ᱜᱟᱱ ᱨᱟᱹᱥᱠᱟᱹ ᱫᱚ ᱵᱩᱡᱷᱟᱹᱣ ᱮᱱᱟ᱾ ᱢᱮᱱᱠᱷᱟᱱ ᱢᱤᱫᱴᱮᱱ ᱠᱟᱛᱷᱟᱧ ᱦᱤᱲᱤᱧ ᱠᱟᱫ ᱛᱟᱦᱮᱱᱟ, ᱵᱚᱞᱮ ᱵᱩᱨᱩ ᱨᱮᱫᱚ ᱟᱹᱰᱤ ᱟᱸᱴ ᱥᱮᱸᱜᱮᱞ ᱥᱤᱧ ᱧᱟᱢᱚᱜᱼᱟ᱾ ᱪᱮᱫ ᱞᱮᱠᱟᱧ ᱦᱤᱲᱤᱧ ᱠᱟᱫ ᱛᱟᱦᱮᱱᱟ ᱤᱧᱦᱚᱸ ᱮᱱᱛᱮ᱾ ᱢᱤᱫ ᱱᱟᱠᱷᱟ ᱜᱟᱰᱞᱟᱜ, ᱢᱤᱫ ᱱᱟᱠᱷᱟ ᱰᱩᱵᱠᱩ, ᱨᱟᱪᱟᱜ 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 ᱥᱮᱸᱜᱮᱞ ᱥᱤᱧ ᱫᱟᱨᱮ ᱪᱚᱧ ᱞᱚᱪᱟ ᱡᱚᱥ ᱠᱮᱫ, ᱨᱟᱪᱟᱜ ᱡᱚᱥ ᱠᱮᱫ᱾ ᱟᱹᱰᱤ ᱛᱮᱫ ᱪᱷᱟᱱ ᱪᱷᱟᱱᱟᱜ ᱠᱟᱱᱟ ᱛᱤ ᱢᱟ, ᱱᱤᱛᱚᱜ ᱞᱚᱞᱚ ᱜᱮ ᱟᱹᱭᱠᱟᱹᱜ ᱠᱟᱱᱟ᱾ ᱟᱫᱚ ᱛᱷᱚᱲᱟ ᱜᱟᱱ ᱞᱚᱞᱚ ᱧᱚᱜ ᱠᱟᱛᱮᱫ ᱱᱚᱝᱠᱟᱱ ᱵᱩᱨᱩ ᱠᱚᱨᱮ ᱫᱚ ᱫᱟᱬᱟᱱ ᱦᱩᱭᱩᱜᱼᱟ, ᱟᱨ ᱠᱷᱟᱡ ᱫᱚ ᱦᱟᱹᱥᱩᱣᱟ ᱮᱱᱛᱮ, ᱟᱹᱰᱤ ᱵᱮᱵᱟᱹᱲᱤᱡ ᱦᱟᱹᱥᱩᱣᱟ᱾ ᱦᱳᱭ, ᱱᱤᱛᱚᱜ ᱨᱳᱰ ᱞᱤᱧ ᱥᱮᱴᱮᱨ ᱮᱱᱟ᱾ ᱟᱫᱚ ᱟᱹᱞᱤᱧ ᱱᱚᱜᱼᱚ ᱱᱟ ᱰᱟᱦᱟᱨ ᱛᱮᱞᱤᱧ ᱦᱮᱡ ᱞᱮᱱᱟ, ᱱᱚᱜᱼᱚᱭ ᱧᱮᱞᱚᱜ ᱠᱟᱱ᱾ ᱟᱨ ᱱᱤᱛᱚᱜ ᱫᱚ ᱦᱚᱸᱜᱼᱚ ᱱᱟ ᱰᱮᱜ ᱰᱮᱜ ᱰᱟᱦᱟᱨ ᱥᱤᱫᱷᱟᱹ ᱚᱱᱠᱟ ᱨᱟᱠᱟᱵᱚᱜ ᱦᱩᱭᱩᱜ ᱛᱟᱹᱞᱤᱧᱟ᱾ ᱟᱫᱚ ᱛᱤᱱᱟᱹᱜ ᱜᱷᱟᱹᱲᱤᱡ ᱪᱮᱫ ᱞᱮᱠᱟ ᱞᱤᱧ ᱨᱟᱠᱟᱵᱚᱜᱼᱟ, ᱪᱮᱫ ᱞᱮᱠᱟ ᱯᱟᱥᱮᱡ ᱡᱟᱸᱜᱟ ᱠᱚᱦᱚᱸ ᱞᱮᱸᱡᱮᱫᱚᱜᱼᱟ ᱥᱮ ᱪᱮᱫ, ᱟᱹᱰᱤ ᱠᱟᱹᱴᱤᱡ ᱠᱟᱹᱴᱤᱡ ᱫᱷᱤᱨᱤ ᱢᱮᱱᱟᱜᱼᱟ᱾ ᱟᱪᱪᱷᱟ, ᱴᱷᱤᱠ ᱜᱮᱭᱟ, ᱵᱟᱹᱭ ᱵᱟᱹᱭ ᱛᱮᱞᱤᱧ ᱨᱟᱠᱟᱵᱚᱜᱼᱟ᱾ ᱚᱱᱠᱟ ᱵᱩᱨᱩ ᱟᱫᱚ ᱚᱱᱠᱟ ᱰᱷᱩᱯᱠᱩ ᱰᱷᱩᱯᱠᱩ ᱨᱮ ᱢᱚᱛᱚ ᱞᱮᱵᱮᱫᱚᱜ ᱦᱩᱭᱩᱜᱼᱟ᱾ ᱚᱠᱟ ᱴᱷᱮᱡ ᱞᱟᱹᱴᱩ ᱧᱚᱜ ᱫᱷᱤᱨᱤ ᱢᱮᱱᱟᱜᱼᱟ, ᱚᱱᱠᱟ ᱚᱱᱠᱟᱱ ᱴᱷᱮᱡ᱾ ᱥᱚᱢᱫᱟᱭ, ᱪᱮᱫ ᱞᱮᱠᱟ, ᱴᱷᱤᱠ ᱜᱮ ᱟᱹᱭᱠᱟᱹᱜ ᱠᱟᱱᱟ? ᱠᱟᱰᱟ ᱠᱟᱰᱟ ᱛᱮ ᱨᱟᱠᱟᱵᱚᱜ ᱦᱩᱭᱩᱜ ᱠᱟᱱᱟ ᱦᱟᱝ? ᱵᱷᱳᱞᱟ ᱥᱟᱨ᱾ ᱳ ᱵᱷᱳᱞᱟ ᱥᱟᱨ᱾ ᱦᱮᱨᱱᱩ ᱦᱳ᱾ ᱫᱮᱞᱟ, ᱚᱱᱠᱟ ᱠᱟᱹᱴᱤᱡ ᱠᱟᱹᱴᱤᱡ ᱰᱟᱦᱟᱨ ᱢᱮᱱᱟᱜᱼᱟ᱾ ᱠᱟᱹᱴᱤᱡ ᱠᱟᱹᱴᱤᱡ ᱰᱟᱦᱟᱨ᱾ ᱚᱱᱠᱟ ᱟᱹᱰᱤ ᱢᱚᱡᱽ ᱵᱚᱞᱮ ᱞᱮᱵᱮᱫ ᱞᱟᱹᱜᱤᱫ ᱦᱚᱸ ᱟᱹᱰᱤ ᱢᱚᱡᱽ ᱠᱚ ᱡᱩᱛ ᱠᱟᱫᱟ᱾ ᱚᱱᱠᱟ ᱱᱚᱜᱼᱚᱭ ᱚᱱᱠᱟᱱ ᱴᱷᱮᱡ, ᱱᱚᱝᱠᱟᱱ ᱴᱷᱮᱡ, ᱚᱱᱠᱟᱱ ᱴᱷᱮᱡ ᱞᱮᱵᱮᱫᱚᱜ ᱦᱩᱭᱩᱜ ᱠᱟᱱᱟ᱾ ᱤᱥᱤᱱ ᱯᱷᱮᱰᱚᱜ ᱫᱚ ᱟᱨᱦᱚᱸ ᱟᱹᱰᱤ ᱢᱩᱥᱠᱤᱞᱟ ᱱᱚᱣᱟ ᱨᱮ᱾ ᱠᱷᱟᱥ ᱞᱟᱸᱜᱟ ᱫᱚ ᱮᱱᱛᱮ ᱪᱤᱠᱟᱹᱛᱮᱢ ᱟᱹᱭᱠᱟᱹᱣᱟ? ᱪᱮᱫ ᱞᱮᱠᱟᱭ ᱛᱟᱲᱟᱢᱮᱫ ᱛᱟᱹᱞᱤᱧᱟ ᱜᱟᱛᱮ, ᱥᱚᱸᱜᱮ ᱧᱮᱞᱮ ᱢᱮ᱾ ᱪᱮᱫ ᱞᱮᱠᱟᱭ ᱛᱟᱲᱟᱢ ᱫᱟ ᱥᱚᱸᱜᱮ᱾ ᱱᱚᱣᱟ ᱫᱚ ᱱᱚᱛᱮ ᱫᱚ ᱵᱟᱞᱟᱝ ᱪᱟᱞᱟᱜᱼᱟ, ᱟᱹᱰᱤ ᱵᱷᱩᱛ ᱯᱷᱤᱞᱢ ᱞᱮᱠᱟ ᱟᱹᱭᱠᱟᱹᱜ ᱠᱟᱱᱟ᱾